ᱥᱟᱱᱟᱢ ᱠᱚ ᱡᱚᱦᱟᱨ᱾ ᱢᱩᱠᱷᱭᱚᱢᱚᱱᱛᱨᱤ ᱨᱟᱡᱽᱡᱚ ᱵᱨᱤᱫᱽᱫᱷᱟᱵᱚᱥᱛᱷᱟ ᱯᱮᱱᱥᱚᱱ ᱭᱳᱡᱽᱱᱟ᱾ ᱦᱳᱭ, ᱛᱮᱦᱮᱧ ᱫᱚ ᱱᱚᱣᱟ ᱵᱷᱤᱰᱤᱭᱳ ᱨᱮ ᱱᱚᱣᱟ ᱵᱟᱵᱚᱫ ᱜᱤᱧ ᱞᱟᱹᱭ ᱟᱯᱮᱭᱟ ᱡᱮ ᱢᱩᱠᱷᱭᱚᱢᱚᱱᱛᱨᱤᱭᱟᱜ ᱡᱟᱦᱟᱸ ᱵᱨᱤᱫᱽᱫᱷᱟᱵᱚᱥᱛᱷᱟ ᱯᱮᱱᱥᱚᱱ ᱭᱳᱡᱽᱱᱟ ᱢᱮᱱᱟᱜ ᱛᱟᱭᱟ, ᱚᱱᱟ ᱨᱮᱭᱟᱜ ᱞᱟᱵᱷ ᱪᱤᱠᱟ ᱯᱮ ᱦᱟᱛᱟᱣ ᱫᱟᱲᱮᱭᱟᱜᱼᱟ᱾ ᱱᱚᱣᱟ 2021 ᱨᱮᱜᱮ ᱮᱦᱚᱵ ᱟᱠᱟᱱᱟ, ᱢᱟᱱᱮ ᱱᱤᱭᱟᱹ ᱥᱮᱨᱢᱟ ᱠᱷᱚᱱ ᱜᱮ ᱱᱚᱣᱟ ᱭᱳᱡᱽᱱᱟ ᱫᱚ ᱮᱦᱚᱵ ᱟᱠᱟᱱᱟ᱾ ᱢᱮᱱᱠᱷᱟᱱ ᱟᱹᱰᱤ ᱦᱚᱲ ᱫᱚᱠᱚ ᱵᱟᱲᱟᱭ ᱧᱟᱢ ᱠᱮᱫ ᱛᱮᱠᱚ ᱮᱯᱞᱤᱠᱮᱥᱚᱱ ᱠᱚ ᱮᱢ ᱠᱮᱜᱼᱟ, ᱟᱹᱰᱤ ᱦᱚᱲ ᱫᱚ ᱵᱟᱝ ᱵᱟᱲᱟᱭ ᱠᱷᱟᱹᱛᱤᱨ ᱮᱯᱞᱤᱠᱮᱥᱚᱱ ᱵᱟᱠᱚ ᱮᱢ ᱞᱟᱜᱼᱟ᱾ ᱟᱨ ᱮᱭᱥᱮ ᱵᱷᱤ ᱱᱚᱣᱟ ᱠᱳᱨᱳᱱᱟ ᱠᱟᱞ ᱨᱮ ᱦᱚᱲ ᱱᱚᱣᱟ ᱠᱚ ᱵᱟᱲᱟᱭ ᱞᱟᱹᱜᱤᱫ ᱪᱮ ᱮᱯᱞᱤᱠᱮᱥᱚᱱ ᱮᱢ ᱞᱟᱹᱜᱤᱫ ᱠᱚ ᱵᱞᱚᱠ ᱪᱟᱞᱟᱜ ᱦᱩᱭᱩᱜᱼᱟ, ᱪᱮ ᱛᱟᱦᱥᱤᱞᱫᱟᱨ ᱚᱯᱷᱤᱥ ᱪᱟᱞᱟᱣ ᱦᱩᱭᱩᱜᱼᱟ, ᱚᱱᱠᱟ ᱠᱟᱛᱮᱫ ᱚᱸᱰᱮ ᱮᱯᱞᱤᱠᱮᱥᱚᱱ ᱮᱢ ᱦᱩᱭᱩᱜᱼᱟ᱾ ᱢᱮᱱᱠᱷᱟᱱ ᱵᱞᱚᱠ ᱪᱮ ᱚᱯᱷᱤᱥ ᱠᱚᱦᱚᱸ ᱟᱹᱰᱤ ᱠᱚᱢ ᱡᱷᱤᱡ ᱛᱟᱦᱮᱸ ᱠᱟᱱᱟ, ᱱᱚᱣᱟ ᱠᱳᱨᱳᱱᱟ ᱠᱟᱞ ᱨᱮ ᱟᱹᱰᱤ ᱠᱚᱢ ᱡᱷᱤᱡ ᱛᱟᱦᱮᱸ ᱠᱟᱱᱟ᱾ ᱚᱱᱟ ᱦᱤᱥᱟᱹᱵ ᱛᱮ ᱱᱤᱛ ᱥᱚᱨᱠᱟᱨᱮ ᱢᱮᱱᱮᱜᱼᱟ ᱡᱮ ᱡᱟᱦᱟᱸ ᱜᱮ ᱱᱟᱦᱟᱜ ᱟᱡᱟᱜ ᱞᱮᱠᱷᱟ ᱨᱮ ᱧᱟᱢ ᱠᱮᱫ ᱠᱚᱣᱟ ᱡᱮ ᱟᱹᱰᱤ ᱠᱚᱢ ᱦᱚᱲ ᱠᱚ ᱮᱯᱞᱤᱠᱮᱥᱚᱱ ᱠᱚ ᱮᱢ ᱟᱠᱟᱫᱼᱟ, ᱚᱱᱟᱛᱮ ᱥᱚᱨᱠᱟᱨᱮ ᱢᱮᱱᱮᱜᱼᱟ ᱡᱮ ᱵᱟᱝᱟ, ᱱᱤᱛᱚᱜ ᱫᱚ ᱚᱲᱟᱜ ᱚᱲᱟᱜ ᱪᱮ ᱫᱩᱣᱟᱹᱨ ᱫᱩᱣᱟᱹᱨ ᱫᱷᱟᱹᱵᱤᱡ ᱵᱟᱝ ᱠᱟᱛᱮ ᱯᱚᱧᱪᱟᱭᱮᱛ ᱫᱷᱟᱹᱨᱤᱡ ᱥᱮᱱ ᱠᱟᱛᱮ ᱩᱱᱠᱩ ᱱᱚᱣᱟ ᱨᱮᱭᱟᱜ ᱞᱟᱵᱷ ᱵᱚ ᱦᱟᱹᱴᱤᱧ ᱟᱠᱚᱣᱟ ᱪᱮ ᱱᱚᱣᱟ ᱨᱮᱭᱟᱜ ᱞᱟᱵᱷ ᱵᱚ ᱮᱢᱟ ᱠᱚᱣᱟ᱾ ᱚᱱᱟᱛᱮ ᱦᱤᱡᱩᱜ ᱠᱟᱱ 5 ᱟᱜᱚᱥᱴ, ᱩᱭᱦᱟᱹᱨ ᱠᱟᱜ ᱯᱮ, 5 ᱟᱜᱚᱥᱴ ᱦᱤᱞᱳᱜ ᱡᱚᱛᱚ ᱯᱚᱧᱪᱟᱭᱮᱛ ᱨᱮ ᱠᱮᱢᱯ ᱞᱟᱜᱟᱜᱼᱟ ᱵᱨᱤᱫᱽᱫᱷᱟ ᱚᱵᱚᱥᱛᱷᱟ ᱨᱮᱭᱟᱜ ᱭᱳᱡᱽᱱᱟ, ᱵᱨᱤᱫᱽᱫᱷᱟ ᱚᱵᱚᱥᱛᱷᱟ ᱭᱳᱡᱽᱱᱟ ᱨᱮᱭᱟᱜ ᱞᱟᱵᱷ ᱦᱟᱛᱟᱣ ᱞᱟᱹᱜᱤᱫ ᱠᱮᱢᱯ ᱞᱟᱜᱟᱜᱼᱟ᱾ ᱚᱱᱟ ᱠᱮᱢᱯ ᱨᱮ ᱦᱤᱡᱩᱜ ᱯᱮ ᱟᱨ ᱚᱱᱟ ᱠᱮᱢᱯ ᱨᱮ ᱦᱮᱡ ᱠᱟᱛᱮ ᱟᱯᱟᱱ ᱟᱹᱯᱤᱱ ᱯᱷᱚᱨᱢ ᱠᱚ ᱮᱢᱟ ᱯᱮᱭᱟ ᱪᱮ ᱵᱟᱠᱚ ᱮᱢᱟ ᱯᱮᱭᱟ, ᱚᱱᱟ ᱫᱚ ᱱᱟᱦᱟᱜ ᱚᱸᱰᱮ ᱜᱮ ᱵᱟᱲᱟᱭᱚᱜᱼᱟ᱾ ᱢᱮᱱᱠᱷᱟᱱ ᱚᱸᱰᱮ ᱦᱮᱡ ᱮᱱᱠᱷᱟᱱ ᱯᱮ ᱟᱯᱮᱭᱟᱜ ᱮᱯᱞᱤᱠᱮᱥᱚᱱ ᱟᱯᱞᱟᱭᱚᱜᱼᱟ ᱟᱨ ᱚᱸᱰᱮ ᱠᱷᱚᱱ ᱜᱮ ᱟᱯᱮ ᱫᱚ ᱟᱯᱮᱭᱟᱜ ᱱᱚᱣᱟ ᱨᱮᱭᱟᱜ ᱞᱟᱵᱷ ᱯᱮ ᱦᱟᱛᱟᱣ ᱫᱟᱲᱮᱭᱟᱜᱼᱟ᱾ ᱱᱚᱣᱟ ᱞᱟᱵᱷ ᱫᱚ 60 ᱥᱟᱞ, ᱡᱟᱦᱟᱸᱭ ᱜᱮ ᱱᱟᱦᱟᱜ 60 ᱥᱟᱞ ᱫᱷᱟᱹᱨᱤᱡ ᱩᱢᱮᱨ ᱛᱟᱭ ᱦᱩᱭᱩᱜ ᱠᱟᱱᱟ, 60 ᱥᱟᱞ ᱠᱷᱚᱱ ᱪᱮᱛᱟᱱ ᱩᱢᱮᱨ ᱦᱩᱭᱩᱜ ᱠᱟᱱᱟ, ᱢᱮᱱᱠᱷᱟᱱ ᱢᱤᱱᱤᱢᱟᱢ ᱫᱚᱭ ᱢᱮᱱ ᱟᱠᱟᱫᱼᱟ 60 ᱥᱟᱞ᱾ 60 ᱥᱟᱞ ᱠᱷᱚᱱ ᱡᱩᱫᱤ ᱪᱮᱛᱟᱱ ᱦᱩᱭᱩᱜ ᱠᱟᱱᱟ, ᱮᱱᱠᱷᱟᱱ ᱩᱱᱤ ᱢᱟᱭ ᱧᱟᱢ ᱜᱮᱭᱟ᱾ ᱢᱮᱱᱛᱮ ᱨᱮᱦᱚᱸ 60 ᱥᱟᱞ ᱫᱷᱟᱹᱵᱤᱡ ᱫᱚ ᱱᱚᱣᱟ ᱦᱚᱲ ᱫᱚ ᱱᱚᱣᱟ ᱞᱟᱵᱷ ᱠᱚ ᱧᱟᱢ ᱫᱟᱲᱮᱭᱟᱜᱼᱟ᱾ ᱡᱟᱦᱟᱸᱭᱟᱜ 60 ᱥᱟᱞ ᱦᱩᱭᱩᱜ ᱠᱟᱱᱟ, ᱚᱱᱟ ᱦᱤᱥᱟᱹᱵ ᱛᱮ ᱟᱫᱷᱟᱨ ᱠᱟᱨᱰ ᱪᱮ ᱵᱷᱳᱴᱟᱨ ᱠᱟᱨᱰ ᱨᱮ ᱡᱩᱫᱤ ᱡᱟᱱᱟᱢ ᱛᱤᱛᱷᱤ ᱢᱮᱱᱟᱜᱼᱟ, ᱮᱱᱠᱷᱟᱱ ᱚᱱᱟ ᱛᱤᱛᱷᱤ ᱦᱚᱸ ᱚᱱᱠᱟ ᱜᱮ ᱛᱟᱦᱮᱱ ᱢᱟ᱾ ᱡᱩᱫᱤ ᱩᱱᱤᱭᱟᱜ ᱡᱟᱱᱟᱢ ᱛᱤᱛᱷᱤ ᱠᱚᱢ ᱜᱮᱭᱟ ᱟᱨ ᱩᱱᱤᱭᱟᱜ ᱩᱢᱮᱨ ᱫᱚ ᱥᱟᱹᱨᱤᱜᱮ 60 ᱥᱟᱞ ᱦᱩᱭᱩᱜ ᱠᱟᱱᱟ, ᱮᱱᱠᱷᱟᱱ ᱫᱚ ᱚᱱᱟ ᱠᱚᱫᱚ ᱱᱤᱛᱚᱜ ᱦᱚᱸ ᱟᱫᱷᱟᱨ ᱠᱟᱨᱰ ᱠᱚᱨᱮ ᱫᱚ ᱥᱩᱫᱷᱟᱹᱨᱚᱜ ᱠᱟᱱ ᱜᱮᱭᱟ, ᱡᱟᱦᱟᱸᱭᱟᱜ ᱜᱚᱲᱵᱚᱲ ᱢᱮᱱᱟᱜᱼᱟ᱾ ᱢᱮᱱᱠᱷᱟᱱ ᱫᱚ ᱢᱳᱵᱟᱭᱤᱞ ᱞᱤᱝᱠ, ᱟᱫᱷᱟᱨ ᱠᱟᱨᱰ ᱥᱟᱶ ᱢᱳᱵᱟᱭᱤᱞ ᱞᱤᱝᱠ ᱛᱟᱦᱮᱱᱟ, ᱮᱱᱠᱷᱟᱱ ᱫᱚ ᱡᱟᱦᱟᱸ ᱨᱮᱜᱮ ᱠᱮᱯᱷᱮ ᱨᱮ ᱥᱮᱱ ᱠᱟᱛᱮ ᱯᱮ ᱥᱩᱫᱷᱟᱹᱨ ᱦᱚᱪᱚ ᱫᱟᱲᱮᱭᱟᱜᱼᱟ᱾ ᱟᱫᱚ ᱡᱟᱦᱟᱸᱭᱟᱜ ᱜᱮ 60 ᱥᱟᱞ ᱦᱩᱭᱩᱜ ᱠᱟᱱᱟ ᱟᱨ ᱚᱱᱟ ᱠᱷᱚᱱ ᱪᱮᱛᱟᱱ, ᱩᱱᱠᱩ ᱜᱮ ᱱᱚᱣᱟ ᱨᱮᱭᱟᱜ ᱞᱟᱵᱷ ᱫᱚᱠᱚ ᱦᱟᱛᱟᱣ ᱫᱟᱲᱮᱭᱟᱜᱼᱟ᱾ ᱮᱱᱠᱷᱟᱱ ᱫᱚ 5 ᱟᱜᱚᱥᱴ ᱦᱤᱞᱳᱜ ᱡᱚᱛᱚ ᱦᱚᱲ ᱜᱮ ᱥᱮᱱᱚᱜ ᱯᱮ ᱟᱯᱟᱱ ᱟᱹᱯᱤᱱ ᱯᱚᱧᱪᱟᱭᱮᱛ ᱵᱷᱚᱵᱚᱱ, ᱟᱨ ᱚᱱᱟ ᱢᱟᱲᱟᱝ ᱨᱮ ᱡᱩᱫᱤ ᱯᱮ ᱫᱟᱲᱮᱭᱟᱜ ᱠᱷᱟᱱ ᱫᱚ ᱯᱚᱧᱪᱟᱭᱮᱛ ᱯᱨᱚᱛᱤᱱᱤᱫᱷᱤ ᱡᱟᱦᱟᱸ ᱜᱮ ᱢᱮᱱᱟᱜ ᱠᱚᱣᱟ ᱩᱱᱠᱩ ᱥᱟᱶ ᱡᱳᱜᱟᱡᱳᱜᱽ ᱯᱮ, ᱟᱨ ᱚᱱᱟ ᱡᱳᱜᱟᱡᱳᱜᱽ ᱠᱟᱛᱮ ᱠᱩᱞᱤ ᱵᱩᱡᱷᱟᱹᱣ ᱠᱚᱯᱮ ᱪᱮ ᱥᱟᱹᱨᱤᱜᱮ ᱱᱚᱝᱠᱟ ᱱᱚᱝᱠᱟ ᱠᱷᱚᱵᱚᱨ ᱟᱸᱡᱚᱢᱚᱜ ᱠᱟᱱᱟ, ᱱᱳᱴᱤᱯᱷᱤᱠᱮᱥᱚᱱ ᱠᱚ ᱞᱟᱹᱭᱮᱜᱼᱟ ᱴᱤᱵᱷᱤ ᱠᱚᱨᱮ ᱪᱮ ᱥᱳᱥᱟᱞ ᱢᱤᱰᱤᱭᱟ ᱠᱚᱨᱮ, ᱟᱫᱚ ᱱᱚᱣᱟ ᱠᱟᱛᱷᱟ ᱫᱚ ᱥᱟᱹᱨᱤ ᱜᱮᱭᱟ ᱪᱮ ᱵᱟᱝᱟ? ᱡᱩᱫᱤ ᱥᱟᱹᱨᱤ ᱜᱮ ᱠᱷᱟᱱ ᱫᱚ ᱚᱱᱟ ᱦᱤᱥᱟᱹᱵ ᱛᱮ ᱟᱯᱮ ᱠᱩᱨᱩᱢᱩᱴᱩᱭ ᱯᱮ᱾ ᱱᱚᱣᱟ ᱨᱮ ᱪᱮᱫ ᱪᱮᱫ ᱯᱮ ᱟᱹᱜᱩᱭᱟ ᱚᱱᱟ ᱦᱚᱸᱧ ᱞᱟᱹᱭ ᱛᱚᱨᱟ ᱟᱯᱮ ᱠᱟᱱᱟ ᱪᱮ ᱮᱦᱚᱵ ᱴᱳᱴᱟᱞ ᱢᱚᱬᱮ ᱜᱚᱴᱟᱝ ᱡᱤᱱᱤᱥ ᱜᱮ ᱟᱹᱜᱩ ᱦᱩᱭᱩᱜᱼᱟ᱾ ᱚᱱᱠᱟ ᱫᱚ ᱚᱱᱞᱟᱭᱤᱱ ᱡᱩᱫᱤ ᱯᱮ ᱧᱮᱞᱟ, ᱮᱴᱟᱜᱟᱜ ᱱᱳᱴᱤᱯᱷᱤᱠᱮᱥᱚᱱ ᱠᱚᱯᱮ ᱧᱮᱞᱟ, ᱮᱱᱠᱷᱟᱱ ᱫᱚ ᱱᱟᱦᱟᱜ ᱟᱹᱰᱤᱜᱟᱱ ᱡᱤᱱᱤᱥ ᱚᱸᱰᱮ ᱮᱢ ᱨᱮᱭᱟᱜ ᱮ ᱞᱟᱹᱭᱟ, ᱢᱮᱱᱠᱷᱟᱱ ᱫᱚ ᱩᱱᱟᱹᱜ ᱫᱚ ᱵᱟᱝ ᱫᱚᱨᱠᱟᱨᱚᱜᱼᱟ, ᱢᱚᱬᱮ ᱜᱚᱴᱟᱝ ᱡᱤᱱᱤᱥ ᱜᱮ ᱫᱚᱨᱠᱟᱨᱚᱜᱼᱟ᱾ ᱮᱦᱚᱵ ᱦᱩᱭᱩᱜ ᱠᱟᱱᱟ ᱵᱷᱳᱴᱟᱨ ᱟᱭᱰᱤ ᱠᱟᱨᱰ, ᱫᱚᱥᱟᱨᱟᱜ ᱦᱩᱭᱩᱜ ᱠᱟᱱᱟ ᱟᱫᱷᱟᱨ ᱠᱟᱨᱰ, ᱛᱮᱥᱟᱨᱟᱜ ᱦᱩᱭᱩᱜ ᱠᱟᱱᱟ ᱵᱤᱯᱤᱮᱞ ᱪᱮ ᱨᱟᱥᱚᱱ ᱠᱟᱨᱰ᱾ ᱟᱹᱰᱤ ᱦᱚᱲᱟᱜ ᱫᱚ ᱵᱤᱯᱤᱮᱞ ᱠᱟᱨᱰ ᱢᱮᱱᱟᱜᱼᱟ ᱢᱟᱨᱮ ᱢᱟᱨᱮᱭᱟᱜ, ᱟᱹᱰᱤ ᱦᱚᱲᱟᱜ ᱫᱚ ᱩᱱᱟᱹᱜ ᱢᱟᱨᱮᱭᱟᱜ ᱵᱟᱝ ᱠᱟᱛᱮ ᱱᱟᱣᱟ ᱦᱟᱱᱟ ᱱᱮᱥ ᱱᱮᱛᱟᱨ ᱫᱷᱟᱨᱟ ᱜᱮᱠᱚ ᱵᱮᱱᱟᱣ ᱟᱠᱟᱫ ᱨᱟᱥᱚᱱ ᱠᱟᱨᱰ, ᱚᱱᱟ ᱦᱚᱸ ᱪᱟᱞᱟᱜ ᱠᱟᱱᱟ᱾ ᱟᱨ ᱵᱮᱝᱠ ᱯᱟᱥᱵᱩᱠ, ᱵᱮᱝᱠ ᱯᱟᱥᱵᱩᱠ ᱦᱚᱸᱯᱮ ᱤᱫᱤᱭᱟ, ᱟᱨ ᱥᱟᱶᱨᱮ ᱯᱮᱭᱟ ᱯᱟᱥᱯᱳᱨᱴ ᱥᱟᱭᱤᱡᱽ ᱯᱷᱳᱴᱳ᱾ ᱡᱟᱦᱟᱸ ᱱᱚᱣᱟ ᱢᱚᱬᱮ ᱜᱚᱴᱟᱝ ᱰᱚᱠᱩᱢᱮᱱᱴ ᱤᱧ ᱞᱟᱹᱭ ᱠᱮᱜᱼᱟ, ᱱᱚᱣᱟ ᱫᱚ ᱥᱟᱶᱨᱮ ᱤᱫᱤ ᱛᱚᱨᱟᱭ ᱯᱮᱜᱮ᱾ ᱡᱩᱫᱤ ᱡᱟᱦᱟᱸᱭᱟᱜ ᱠᱚ ᱡᱩᱫᱤ ᱵᱮᱝᱠ ᱯᱟᱥᱵᱩᱠ ᱠᱚ ᱵᱟᱹᱱᱩᱜ ᱛᱟᱯᱮᱭᱟ, ᱪᱮ ᱯᱟᱥᱵᱩᱠ ᱢᱮᱱ ᱠᱟᱛᱷᱟ ᱫᱚ ᱪᱮ ᱟᱫᱷᱟᱨ ᱠᱟᱨᱰ ᱪᱮ ᱯᱮᱱ ᱠᱟᱨᱰ ᱡᱟᱦᱟᱸ ᱜᱤᱧ ᱢᱮᱱᱮᱜᱼᱟ, ᱵᱤᱯᱤᱮᱞ ᱠᱟᱨᱰ, ᱱᱚᱣᱟ ᱢᱮᱱ ᱨᱮᱭᱟᱜ ᱢᱟᱱᱮ ᱫᱚ ᱦᱩᱭᱩᱜ ᱠᱟᱱᱟ ᱚᱨᱤᱡᱤᱱᱟᱞ ᱫᱚᱯᱮ ᱫᱚᱦᱚ ᱠᱟᱜ ᱜᱮᱭᱟ, ᱢᱮᱱᱠᱷᱟᱱ ᱫᱚ ᱡᱮᱨᱚᱠᱥ ᱠᱟᱛᱮ ᱵᱟᱨᱭᱟ ᱠᱚᱯᱤ ᱫᱚᱯᱮ ᱤᱫᱤᱭᱟ᱾ ᱦᱩᱭ ᱫᱟᱲᱮᱭᱟᱜᱼᱟ ᱢᱤᱫᱴᱤᱡ ᱡᱟᱭᱜᱟ ᱨᱮ ᱢᱮᱛᱟᱫ ᱯᱮᱭᱟ ᱵᱟᱝᱟ ᱵᱟᱨᱭᱟ ᱫᱚᱨᱠᱟᱨᱚᱜᱼᱟ, ᱮᱱᱠᱷᱟᱱ ᱩᱱ ᱚᱠᱛᱚ ᱪᱮᱫ ᱯᱮ ᱪᱤᱠᱟᱹᱭᱟ? ᱚᱱᱟᱛᱮ ᱵᱟᱨᱭᱟ ᱡᱮᱨᱚᱠᱥ ᱠᱟᱜ ᱠᱷᱟᱡ ᱫᱚ ᱡᱟᱦᱟᱸ ᱛᱤᱥ ᱠᱟᱹᱢᱤ ᱮᱢᱟ, ᱚᱲᱟᱜ ᱨᱮ ᱫᱚᱦᱚ ᱠᱚᱜᱼᱟ᱾ ᱮᱱᱠᱷᱟᱱ ᱫᱚ ᱡᱚᱛᱚ ᱜᱮ ᱵᱟᱵᱟᱨᱭᱟ, ᱵᱷᱳᱴᱟᱨ ᱠᱟᱨᱰ ᱦᱚᱸ, ᱟᱫᱷᱟᱨ ᱠᱟᱨᱰ ᱦᱚᱸ, ᱵᱤᱯᱤᱮᱞ ᱠᱟᱨᱰ ᱪᱮ ᱨᱟᱥᱚᱱ ᱠᱟᱨᱰ ᱦᱚᱸ ᱵᱟᱨᱭᱟ ᱜᱮ ᱤᱫᱤ ᱦᱩᱭᱩᱜᱼᱟ, ᱡᱮᱨᱚᱠᱥ ᱠᱟᱛᱮ ᱵᱟᱵᱟᱨᱭᱟ ᱤᱫᱤ ᱯᱮ᱾ ᱟᱨ ᱯᱮᱭᱟ ᱯᱟᱥᱯᱳᱨᱴ ᱯᱷᱳᱴᱳ ᱢᱮᱱ ᱟᱠᱟᱫ ᱫᱚ ᱯᱮᱭᱟ ᱵᱟᱝ ᱠᱟᱛᱮ ᱯᱩᱱᱭᱟᱹ ᱵᱟᱠᱷᱟᱡ ᱢᱚᱬᱮ ᱜᱚᱴᱟᱝ ᱜᱟᱱ ᱤᱫᱤ ᱠᱟᱜ ᱯᱮ, ᱟᱨ ᱥᱟᱶᱨᱮ ᱵᱮᱝᱠ ᱠᱷᱟᱛᱟ ᱦᱚᱸ ᱥᱟᱵ ᱛᱚᱨᱟ ᱠᱟᱜ ᱯᱮ, ᱟᱨ ᱚᱱᱟ ᱨᱮᱭᱟᱜ ᱡᱮᱨᱚᱠᱥ ᱦᱚᱸ ᱥᱟᱵ ᱠᱟᱜ ᱯᱮ᱾ ᱱᱚᱣᱟ ᱫᱚ ᱚᱱᱮᱧ ᱢᱮᱱ ᱠᱮᱫ ᱞᱮᱠᱟ, 60 ᱥᱟᱞ ᱠᱷᱚᱱ ᱪᱮᱛᱟᱱ ᱦᱚᱲ, ᱡᱟᱦᱟᱸᱭ 60 ᱥᱟᱞ ᱫᱷᱟᱹᱵᱤᱡ ᱦᱩᱭ ᱟᱠᱟᱱᱟ ᱩᱱᱤ ᱧᱟᱢᱟ, ᱟᱨ ᱚᱱᱟ ᱠᱷᱚᱱ ᱪᱮᱛᱟᱱ ᱦᱚᱲ ᱠᱚ ᱧᱟᱢᱟ, ᱡᱟᱦᱟᱸᱭᱟᱜ ᱩᱢᱮᱨ ᱩᱱᱟᱹᱜ ᱦᱩᱭ ᱟᱠᱟᱱᱟ᱾ ᱟᱨ ᱚᱱᱟ ᱥᱟᱶᱛᱮ ᱞᱟᱹᱭᱮᱫᱼᱟᱭ ᱥᱚᱨᱠᱟᱨᱟᱜ ᱢᱮᱱ ᱦᱤᱥᱟᱹᱵ ᱛᱮ, ᱡᱟᱦᱟᱸ ᱞᱮᱠᱟ ᱱᱚᱣᱟ ᱭᱳᱡᱽᱱᱟ ᱱᱟᱦᱟᱜ ᱮ ᱢᱮᱱᱮᱫᱼᱟ, ᱚᱱᱟ ᱦᱤᱥᱟᱹᱵ ᱛᱮ ᱱᱚᱰᱮ ᱢᱟᱹᱦᱱᱟᱹ ᱯᱤᱪᱷᱤ 1000 ᱴᱟᱠᱟ ᱧᱟᱢᱚᱜᱼᱟ, ᱢᱟᱱᱮ ᱯᱟᱨ ᱢᱟᱱᱛᱷ 1000 ᱨᱩᱯᱤᱭᱟ ᱧᱟᱢᱚᱜᱼᱟ᱾ ᱟᱨ ᱚᱱᱟ 1000 ᱴᱟᱠᱟ ᱫᱚ ᱱᱟᱦᱟᱜ ᱡᱟᱦᱟᱸ ᱯᱟᱥᱵᱩᱠ ᱠᱚ ᱤᱫᱤᱭᱮᱫᱼᱟ, ᱚᱱᱟ ᱡᱮᱨᱚᱠᱥ ᱱᱟᱦᱟᱜ ᱠᱚ ᱦᱟᱛᱟᱣᱮᱫᱼᱟ, ᱚᱸᱰᱮ ᱜᱮ ᱱᱟᱦᱟᱜ ᱯᱟᱞᱮᱫ ᱱᱟᱦᱟᱜ ᱦᱤᱡᱩᱜᱼᱟ᱾ ᱡᱟᱦᱟᱸ ᱞᱮᱠᱟ ᱟᱹᱰᱤ ᱥᱮᱫᱟᱭ ᱠᱷᱚᱱ ᱫᱚ ᱡᱟᱦᱟᱸ ᱜᱮ ᱱᱟᱦᱟᱜ ᱭᱳᱡᱽᱱᱟ ᱱᱤᱛᱚᱜ ᱫᱷᱟᱹᱨᱤᱡ ᱦᱮᱡ ᱟᱠᱟᱱᱟ, ᱢᱟᱲᱟᱝ ᱫᱚ ᱛᱟᱦᱮᱱ ᱦᱮᱱᱰ ᱴᱩ ᱦᱮᱱᱰ 300, 400 ᱡᱟᱦᱟᱸ ᱜᱮ ᱯᱩᱭᱥᱟᱹ ᱦᱤᱡᱩᱜ ᱛᱟᱦᱮᱸᱫ, 500, 1000 ᱴᱟᱠᱟ, ᱚᱱᱟ ᱦᱮᱱᱰ ᱴᱩ ᱦᱮᱱᱰ ᱠᱚ ᱮᱢᱟ ᱠᱚ ᱠᱟᱱ ᱛᱟᱦᱮᱸᱫ᱾ ᱢᱮᱱᱠᱷᱟᱱ ᱱᱮᱛᱟᱨ ᱡᱟᱵ ᱢᱟᱱᱮ ᱰᱤᱡᱤᱴᱟᱞ ᱤᱫᱤᱭᱮᱱ ᱛᱮ ᱱᱤᱛᱚᱜ ᱫᱚ ᱡᱮᱛᱮ ᱴᱟᱠᱟ ᱯᱟᱥᱵᱩᱠ ᱨᱮᱜᱮ ᱦᱤᱡᱩᱜ ᱠᱟᱱᱟ᱾ ᱯᱟᱥᱵᱩᱠ ᱨᱮ ᱦᱤᱡᱩᱜᱼᱟ ᱢᱟᱱᱮ ᱰᱟᱭᱨᱮᱠᱴ ᱥᱚᱨᱠᱟᱨᱟᱜ ᱠᱷᱟᱛᱟ ᱠᱷᱚᱱ ᱟᱢᱟᱜ ᱱᱤᱡᱮᱨᱟᱜ ᱠᱷᱟᱛᱟ ᱨᱮ ᱦᱤᱡᱩᱜᱼᱟ᱾ ᱟᱨ ᱡᱩᱫᱤ ᱦᱮᱱᱰ ᱴᱩ ᱦᱮᱱᱰ ᱮᱢᱚᱜᱚᱜ ᱠᱷᱟᱱ ᱚᱱᱟ ᱛᱟᱞᱟᱨᱮ ᱦᱩᱭ ᱫᱟᱲᱮᱭᱟᱜᱼᱟ ᱡᱟᱦᱟᱱᱟᱜ ᱢᱮᱰᱤᱭᱮᱴᱚᱨ ᱠᱚ ᱛᱟᱦᱮᱱᱟ, ᱩᱱᱠᱩ ᱦᱚᱸ ᱵᱟᱨ ᱯᱩᱭᱥᱟᱹ ᱮᱢ ᱦᱩᱭᱩᱜᱼᱟ᱾ ᱚᱱᱟ ᱠᱚ ᱵᱟᱝ ᱦᱩᱭᱩᱜ ᱠᱷᱟᱹᱛᱤᱨ ᱱᱟᱦᱟᱜ ᱥᱚᱨᱠᱟᱨ ᱱᱤᱛᱚᱜ ᱫᱚ ᱡᱚᱛᱚ ᱡᱤᱱᱤᱥ ᱨᱮᱜᱮ ᱦᱮᱱᱰ ᱴᱩ ᱦᱮᱱᱰ ᱵᱟᱝ ᱠᱟᱛᱮ ᱯᱟᱥᱵᱩᱠ ᱨᱮᱜᱮ ᱱᱟᱦᱟᱜ ᱡᱮᱛᱮ ᱯᱩᱭᱥᱟᱹ ᱴᱟᱠᱟ ᱫᱚᱭ ᱮᱢᱮᱜᱼᱟ᱾ ᱱᱚᱰᱮ ᱵᱚᱱ ᱧᱮᱞᱮᱫ ᱜᱮᱭᱟ ᱜᱮᱥ ᱥᱤᱞᱤᱱᱰᱟᱨ ᱨᱮᱭᱟᱜ ᱦᱚᱸ ᱡᱟᱦᱟᱸ ᱛᱤᱱᱟᱹᱜ ᱜᱮ ᱴᱟᱠᱟ ᱦᱤᱡᱩᱜ ᱠᱟᱱᱟ ᱡᱚᱛᱚ ᱱᱟᱦᱟᱜ ᱠᱷᱟᱛᱟ ᱨᱮᱜᱮ ᱦᱤᱡᱩᱜ ᱠᱟᱱᱟ᱾ ᱚᱱᱠᱟᱜᱮ ᱟᱫᱚ ᱟᱞᱚᱯᱮ ᱦᱤᱲᱤᱧᱟ, ᱱᱚᱣᱟ ᱡᱟᱦᱟᱸ 5 ᱟᱜᱚᱥᱴ ᱠᱟᱱᱟ, ᱚᱱᱟ 5 ᱟᱜᱚᱥᱴ ᱦᱤᱞᱳᱜ ᱟᱯᱟᱱ ᱟᱹᱯᱤᱱ ᱯᱚᱧᱪᱟᱭᱮᱛ ᱨᱮ ᱪᱟᱞᱟᱜ ᱯᱮ ᱟᱨ ᱵᱨᱤᱫᱽᱫᱷᱟ ᱚᱵᱚᱥᱛᱷᱟ ᱨᱮᱭᱟᱜ ᱡᱟᱦᱟᱸ ᱯᱮᱱᱥᱚᱱ ᱭᱳᱡᱽᱱᱟ ᱢᱮᱱᱟᱜᱼᱟ, ᱚᱱᱟ ᱭᱳᱡᱽᱱᱟ ᱨᱮ ᱮᱯᱞᱤᱠᱮᱥᱚᱱ ᱮᱢ ᱯᱮ᱾ ᱟᱨ ᱮᱱᱛᱮ ᱨᱮᱦᱚᱸ ᱡᱩᱫᱤ ᱯᱮ ᱦᱤᱲᱤᱧ ᱩᱛᱟᱹᱨᱟ ᱪᱮ ᱤᱱᱟᱹ ᱦᱤᱞᱳᱜ ᱵᱟᱝ ᱯᱮ ᱪᱟᱞᱟᱣ ᱩᱛᱟᱹᱨ ᱫᱟᱲᱮᱭᱟᱜᱼᱟ, ᱮᱱᱠᱷᱟᱱ ᱫᱚ ᱵᱞᱚᱠ ᱥᱮᱱ ᱠᱟᱛᱮ ᱪᱮ ᱛᱟᱦᱥᱤᱞᱫᱟᱨ ᱚᱯᱷᱤᱥ ᱥᱮᱱ ᱠᱟᱛᱮ ᱪᱮ ᱵᱟᱝ ᱡᱚᱛᱚ ᱠᱷᱚᱱ ᱟᱞᱜᱟ ᱡᱤᱱᱤᱥ ᱚᱱᱞᱟᱭᱤᱱ ᱠᱚᱨᱟᱣ᱾ ᱚᱱᱞᱟᱭᱤᱱ ᱠᱟᱛᱮ ᱨᱮᱦᱚᱸ ᱯᱮ ᱮᱯᱞᱟᱭ ᱫᱟᱲᱮᱭᱟᱜᱼᱟ ᱟᱨ ᱮᱯᱞᱟᱭ ᱠᱟᱛᱮ ᱱᱚᱣᱟ ᱨᱮᱭᱟᱜ ᱞᱟᱵᱷ ᱯᱮ ᱦᱟᱛᱟᱣ ᱫᱟᱲᱮᱭᱟᱜᱼᱟ᱾ ᱚᱱᱟ ᱥᱟᱶᱛᱮ ᱟᱨ ᱢᱤᱫ ᱠᱟᱛᱷᱟᱧ ᱞᱟᱹᱭ ᱛᱚᱨᱟ ᱟᱯᱮᱭᱟ ᱡᱮ ᱱᱚᱣᱟ ᱮᱯᱞᱟᱭ ᱠᱟᱛᱮ ᱫᱚ ᱚᱱᱮ ᱢᱮᱱ ᱠᱮᱫ ᱞᱮᱠᱟ 1000 ᱴᱟᱠᱟ ᱯᱟᱨ ᱢᱟᱱᱛᱷ ᱧᱟᱢᱚᱜᱼᱟ, ᱢᱮᱱᱠᱷᱟᱱ ᱡᱟᱦᱟᱸᱭ ᱜᱮ ᱱᱟᱦᱟᱜ ᱱᱚᱣᱟ ᱨᱮᱭᱟᱜ ᱞᱟᱵᱷ ᱦᱟᱛᱟᱣ ᱥᱟᱱᱟᱭᱮᱫ ᱯᱮᱭᱟ, ᱩᱱᱠᱩ ᱫᱚ ᱱᱚᱣᱟ ᱡᱷᱟᱲᱠᱷᱚᱸᱰ ᱨᱮᱱ ᱜᱮᱠᱚ ᱦᱩᱭᱩᱜᱼᱟ᱾ ᱡᱷᱟᱲᱠᱷᱚᱸᱰ ᱥᱚᱨᱠᱟᱨ ᱫᱚ ᱚᱱᱮ ᱢᱮᱱ ᱠᱮᱫ ᱞᱮᱠᱟ, ᱡᱷᱟᱲᱠᱷᱚᱸᱰ ᱥᱚᱨᱠᱟᱨᱟᱜ ᱫᱚ ᱟᱡ ᱨᱤᱱ ᱦᱚᱲ ᱢᱟᱲᱟᱝ ᱮ ᱮᱢᱟ ᱠᱚᱣᱟ, ᱚᱱᱟ ᱛᱟᱭᱱᱚᱢ ᱵᱟᱨᱦᱮ ᱨᱮᱭᱟᱜ ᱫᱚ ᱩᱭᱦᱟᱹᱨ ᱫᱟᱲᱮᱭᱟᱜᱼᱟ᱾ ᱚᱱᱠᱟᱜᱮ ᱩᱲᱤᱥᱥᱟ ᱥᱚᱨᱠᱟᱨᱟᱜ ᱡᱩᱫᱤ ᱚᱱᱠᱟᱜᱮ ᱪᱮ ᱵᱤᱦᱟᱨ ᱥᱚᱨᱠᱟᱨᱟᱜ ᱚᱱᱠᱟᱜᱮ ᱭᱳᱡᱽᱱᱟ ᱦᱤᱡᱩᱜ ᱠᱷᱟᱱ ᱫᱚ ᱩᱱᱠᱩ ᱫᱚ ᱟᱯᱟᱱ ᱟᱹᱯᱤᱱ ᱨᱟᱡᱽ ᱨᱮᱱ ᱦᱚᱲ ᱜᱮᱠᱚ ᱮᱢᱟ ᱠᱚᱣᱟ᱾ ᱚᱱᱟᱛᱮ ᱟᱯᱮᱭᱟᱜ ᱦᱩᱭ ᱫᱟᱲᱮᱭᱟᱜᱼᱟ ᱱᱚᱣᱟ ᱛᱟᱞᱟᱨᱮ ᱱᱚᱣᱟ ᱦᱚᱸᱠᱚ ᱠᱩᱞᱤ ᱯᱮᱭᱟ ᱪᱮ ᱟᱯᱮᱭᱟᱜ ᱡᱟᱱᱟᱢ ᱯᱨᱚᱢᱟᱬ ᱯᱚᱛᱨᱚ ᱪᱮ ᱯᱨᱚᱢᱟᱬ ᱯᱚᱛᱨᱚ ᱢᱟ ᱵᱟᱭ ᱛᱟᱦᱮᱱ ᱜᱮᱭᱟ, ᱩᱱᱟᱹᱜ ᱥᱮᱫᱟᱭᱟᱜ ᱢᱟ ᱵᱟᱭ ᱦᱩᱭᱩᱜ ᱜᱮᱭᱟ, 60 ᱥᱟᱞ ᱢᱟᱲᱟᱝᱟᱜ ᱢᱟ᱾ ᱢᱮᱱᱠᱷᱟᱱ ᱚᱛ ᱦᱟᱥᱟ ᱨᱮᱭᱟᱜ ᱦᱩᱭ ᱫᱟᱲᱮᱭᱟᱜᱼᱟ, ᱨᱮᱥᱤᱰᱮᱱᱥᱤᱭᱟᱞ ᱦᱚᱸᱠᱚ ᱠᱚᱭ ᱫᱟᱲᱮᱭᱟᱯᱮᱭᱟ ᱪᱮ ᱚᱠᱟᱨᱮᱢ ᱡᱟᱱᱟᱢ ᱞᱮᱱᱟ, ᱚᱱᱟ ᱨᱮᱭᱟᱜ ᱯᱨᱩᱯᱷ ᱦᱚᱸᱠᱚ ᱠᱚᱭ ᱫᱟᱲᱮᱭᱟᱯᱮᱭᱟ᱾ ᱡᱩᱫᱤ ᱱᱚᱝᱠᱟ ᱦᱩᱭᱩᱜᱼᱟ, ᱮᱱᱠᱷᱟᱱ ᱫᱚ ᱟᱯᱟᱱ ᱟᱹᱯᱤᱱ ᱯᱚᱧᱪᱟᱭᱮᱛ ᱨᱮ ᱡᱟᱦᱟᱸᱭ ᱜᱮ ᱢᱩᱠᱷᱤᱭᱟᱹ ᱠᱚ ᱛᱟᱦᱮᱱᱟ, ᱩᱱᱠᱩᱣᱟᱜ ᱯᱮᱰ ᱨᱮ ᱚᱞ ᱦᱚᱪᱚ ᱠᱟᱛᱮ ᱯᱮ ᱟᱹᱜᱩ ᱫᱟᱲᱮᱭᱟᱜᱼᱟ ᱟᱨ ᱚᱱᱟ ᱠᱟᱛᱮ ᱟᱯᱮ ᱯᱮ ᱡᱚᱢᱟ ᱫᱟᱲᱮᱭᱟᱜᱼᱟ᱾ ᱯᱮᱰ ᱨᱮ ᱪᱮᱫ ᱚᱞᱚᱜᱚᱜᱼᱟ, ᱚᱱᱟ ᱦᱚᱸ ᱠᱟᱹᱡ ᱵᱟᱲᱟᱭ ᱧᱚᱜ ᱠᱟᱜ ᱯᱮ ᱪᱮ ᱡᱩᱫᱤ ᱱᱩᱭ ᱥᱚᱨᱠᱟᱨᱟᱜ ᱢᱮᱱ ᱦᱤᱥᱟᱹᱵ ᱛᱮ ᱪᱮ ᱱᱚᱰᱮᱢ ᱡᱟᱱᱟᱢ ᱟᱠᱟᱱᱟ ᱪᱮ ᱱᱚᱰᱮᱱᱤᱡ ᱢᱩᱞ ᱨᱩᱯ ᱛᱮ ᱱᱚᱰᱮᱱᱤᱡ ᱠᱟᱱᱟᱢ, ᱮᱱᱠᱷᱟᱱ ᱫᱚ ᱚᱱᱟ ᱦᱤᱥᱟᱹᱵ ᱛᱮ ᱯᱚᱧᱪᱟᱭᱮᱛ ᱡᱟᱦᱟᱸᱭ ᱢᱩᱠᱷᱤᱭᱟᱹ ᱛᱟᱦᱮᱱᱟ, ᱩᱱᱤ ᱥᱟᱶ ᱠᱟᱛᱷᱟ ᱦᱩᱭᱩᱜᱼᱟ ᱟᱨ ᱩᱱᱤ ᱞᱟᱹᱭ ᱦᱩᱭᱩᱜᱼᱟ ᱪᱮ ᱵᱟᱝᱟ, ᱤᱧ ᱱᱚᱰᱮᱱᱤᱡ ᱠᱟᱹᱱᱟᱹᱧ ᱪᱮ ᱱᱤᱱᱟᱹᱜ ᱥᱮᱨᱢᱟ ᱠᱷᱚᱱ ᱱᱚᱰᱮ ᱢᱤᱱᱟᱹᱧᱟ᱾ ᱱᱤᱱᱟᱹᱜ ᱥᱮᱨᱢᱟ ᱠᱷᱚᱱ ᱱᱚᱰᱮ ᱢᱤᱱᱟᱹᱧᱟ ᱠᱟᱛᱷᱟ ᱢᱟ ᱱᱟᱦᱟᱜ ᱵᱷᱮᱜᱟᱨᱚᱜ ᱠᱟᱱᱟ, ᱢᱮᱱᱠᱷᱟᱱ ᱱᱚᱰᱮ ᱡᱟᱣ ᱡᱟᱣ ᱠᱷᱚᱱ ᱜᱮ ᱯᱤᱲᱦᱤ ᱫᱟᱨ ᱯᱤᱲᱦᱤ ᱠᱷᱚᱱ ᱜᱮ ᱱᱚᱰᱮ ᱢᱮᱱᱟᱜ ᱞᱮᱭᱟ, ᱟᱞᱮᱭᱟᱜ ᱚᱛ ᱦᱟᱥᱟ ᱱᱚᱰᱮ ᱢᱮᱱᱟᱜᱼᱟ, ᱴᱤᱠᱚᱴ ᱡᱟᱭᱜᱟ ᱱᱚᱰᱮ ᱢᱮᱱᱟᱜᱼᱟ, ᱥᱟᱞ ᱠᱮ ᱥᱟᱞ ᱡᱟᱦᱟᱸ ᱠᱷᱟᱡᱽᱱᱟ ᱞᱮ ᱮᱢᱮᱜᱼᱟ, ᱚᱱᱟ ᱯᱨᱩᱯᱷ ᱩᱱᱤ ᱞᱟᱹᱭ ᱦᱩᱭᱩᱜᱼᱟ ᱟᱨ ᱚᱱᱟ ᱠᱚᱛᱮ ᱩᱱᱤ ᱚᱞᱟᱭ, ᱟᱡᱟᱜ ᱯᱮᱰ ᱨᱮ ᱚᱞᱟᱭ ᱪᱮ ᱵᱟᱝᱟ, ᱱᱩᱭ ᱯᱷᱟᱞᱱᱟ ᱦᱚᱲ ᱫᱚ ᱱᱚᱰᱮᱱᱤᱡ ᱠᱟᱱᱟᱭ, ᱱᱚᱰᱮᱱᱤᱡ ᱵᱟᱥᱤᱱᱫᱟ ᱠᱟᱱᱟᱭ, ᱥᱮᱫᱟᱭ ᱠᱷᱚᱱ ᱜᱮ ᱱᱚᱰᱮ ᱜᱮ ᱢᱮᱱᱟᱜ ᱟᱹᱜᱩ ᱟᱠᱟᱫ ᱠᱚᱣᱟ ᱟᱨ ᱱᱚᱰᱮ ᱜᱮ ᱦᱟᱨᱟ ᱵᱩᱨᱩ ᱡᱟᱱᱟᱢ ᱦᱩᱭ ᱟᱠᱟᱱ ᱛᱟᱭᱟ ᱟᱨ ᱱᱤᱛᱚᱜ ᱱᱟᱦᱟᱜ ᱱᱚᱰᱮ ᱜᱮ ᱵᱩᱰᱷᱤᱜ ᱠᱟᱱᱟᱭ᱾ ᱚᱱᱠᱟ ᱠᱟᱛᱮᱫ ᱩᱱᱤ ᱚᱞ ᱦᱚᱪᱚ ᱦᱩᱭᱩᱜᱼᱟ᱾ ᱟᱨ ᱚᱱᱟ ᱱᱤᱛᱚᱜ ᱢᱟ ᱱᱟᱦᱟᱜ ᱩᱱᱟᱹᱜ ᱯᱩᱥᱴᱟᱹᱣ ᱵᱟᱹᱧ ᱞᱟᱹᱭᱮᱜᱼᱟ ᱪᱮᱫ ᱞᱮᱠᱟ ᱚᱞ ᱦᱩᱭᱩᱜᱼᱟ, ᱢᱮᱱᱠᱷᱟᱱ ᱡᱩᱫᱤ ᱞᱟᱹᱠᱛᱤᱜᱼᱟ ᱮᱱᱠᱷᱟᱱ ᱱᱚᱣᱟ ᱦᱚᱸᱧ ᱞᱟᱹᱭ ᱟᱯᱮᱭᱟ ᱪᱮ ᱯᱮᱰ ᱨᱮ ᱪᱮᱫ ᱞᱮᱠᱟ ᱚᱞᱚᱜᱚᱜᱼᱟ᱾ ᱟᱨ ᱚᱞ ᱠᱟᱛᱮ ᱚᱱᱟ ᱯᱮᱰ ᱨᱮ ᱥᱴᱟᱢᱯ ᱦᱩᱭᱩᱜᱼᱟ, ᱩᱱᱤ ᱢᱩᱠᱷᱤᱭᱟᱹ ᱦᱟᱜ ᱥᱴᱟᱢᱯ ᱞᱟᱜᱟᱜᱼᱟ, ᱢᱩᱠᱷᱤᱭᱟᱹ ᱥᱴᱟᱢᱯ ᱵᱟᱫ ᱩᱱᱤᱭᱟᱜ ᱥᱤᱜᱽᱱᱮᱪᱟᱨ ᱞᱟᱜᱟᱜᱼᱟ᱾ ᱟᱨ ᱟᱯᱮᱭᱟᱜ ᱦᱚᱸ ᱦᱩᱭ ᱫᱟᱲᱮᱭᱟᱜᱼᱟ, ᱡᱩᱫᱤ ᱚᱸᱰᱮ ᱚᱯᱥᱮᱱ ᱢᱮᱱᱟᱜᱼᱟ ᱥᱤᱜᱽᱱᱮᱪᱟᱨ ᱨᱮᱭᱟᱜ, ᱮᱱᱠᱷᱟᱱ ᱥᱤᱜᱽᱱᱮᱪᱟᱨᱚᱜᱼᱟ᱾ ᱵᱟᱠᱷᱟᱡ ᱡᱟᱦᱟᱸ ᱛᱤᱥ ᱜᱮ ᱡᱩᱫᱤ ᱥᱤᱜᱽᱱᱮᱪᱟᱨ ᱟᱨ ᱥᱴᱟᱢᱯ ᱯᱮ ᱧᱮᱞᱟ, ᱥᱴᱟᱢᱯ ᱢᱟ ᱞᱟᱜᱟᱜ ᱜᱮᱭᱟ ᱟᱡᱟᱜ ᱡᱟᱦᱟᱸ ᱨᱮ ᱚᱞ ᱟᱠᱟᱱᱟ ᱛᱟᱭ ᱥᱤᱜᱽᱱᱮᱪᱟᱨ ᱚᱱᱟ ᱥᱩᱨ ᱨᱮ, ᱢᱮᱱᱠᱷᱟᱱ ᱯᱷᱳᱴᱳ ᱡᱩᱫᱤ ᱞᱟᱴᱷᱟᱜ ᱠᱟᱱᱟ, ᱟᱨ ᱯᱷᱳᱴᱳ ᱫᱚ ᱞᱟᱴᱷᱟ ᱞᱟᱹᱠᱛᱤ ᱠᱟᱱ ᱜᱮᱭᱟ, ᱡᱟᱦᱟᱸ ᱛᱤᱥ ᱜᱮ ᱢᱩᱠᱷᱤᱭᱟᱹ ᱠᱷᱚᱱ ᱡᱟᱦᱟᱱᱟᱜ ᱜᱮᱯᱮ ᱚᱞ ᱦᱚᱪᱚᱭᱟ, ᱮᱱᱠᱷᱟᱱ ᱫᱚ ᱯᱷᱳᱴᱳ ᱞᱟᱴᱷᱟ ᱫᱚ ᱟᱹᱰᱤ ᱞᱟᱹᱠᱛᱤ ᱠᱟᱱᱟ᱾ ᱯᱷᱳᱴᱳ ᱞᱟᱴᱷᱟ ᱠᱟᱛᱮᱫ ᱯᱷᱳᱴᱳ ᱨᱮ ᱡᱟᱦᱟᱸ ᱥᱴᱟᱢᱯ, ᱯᱷᱳᱴᱳ ᱟᱨ ᱯᱮᱰ, ᱚᱱᱟ ᱢᱤᱫ ᱫᱷᱟᱣ ᱛᱮ ᱵᱟᱱᱟᱨ ᱨᱮ ᱥᱴᱟᱢᱯᱚᱜ ᱢᱟ, ᱢᱟᱱᱮ ᱯᱷᱳᱴᱳ ᱨᱮ ᱟᱫᱷᱟ ᱟᱨ ᱯᱮᱰ ᱨᱮ ᱟᱫᱷᱟ ᱥᱴᱟᱢᱯᱚᱜ ᱢᱟ, ᱛᱚᱵᱮ ᱮᱱᱟᱝ ᱜᱮ ᱚᱱᱟ ᱫᱚ ᱥᱟᱹᱨᱤ ᱥᱟᱹᱨᱤᱭᱟᱜ ᱫᱚ ᱞᱮᱠᱷᱟᱜᱼᱟ᱾ ᱵᱟᱠᱷᱟᱡ ᱪᱤᱠᱟᱹᱜᱼᱟ ᱪᱮ, ᱦᱩᱭ ᱫᱟᱲᱮᱭᱟᱜᱼᱟ ᱯᱷᱳᱴᱳ ᱚᱪᱚᱜ ᱠᱮᱜᱼᱟᱭ ᱟᱨ ᱮᱴᱟᱜᱤᱡ ᱯᱷᱳᱴᱳᱭ ᱞᱟᱜᱟᱣ ᱠᱮᱜᱼᱟ, ᱚᱱᱟ ᱦᱚᱸ ᱦᱩᱭ ᱫᱟᱲᱮᱭᱟᱜᱼᱟ᱾ ᱚᱱᱟᱛᱮ ᱚᱱᱠᱟ ᱵᱟᱝ ᱠᱟᱛᱮ ᱟᱯᱮ ᱡᱟᱦᱟᱸ ᱛᱤᱥ ᱜᱮ ᱥᱴᱟᱢᱯ ᱯᱮ ᱞᱟᱜᱟᱣ ᱦᱚᱪᱚᱭᱟ, ᱮᱱᱠᱷᱟᱱ ᱫᱚ ᱯᱷᱳᱴᱳ ᱥᱟᱶ ᱨᱮᱦᱚᱸ ᱥᱴᱟᱢᱯ ᱞᱟᱜᱟᱣ ᱦᱚᱪᱚ ᱟᱹᱰᱤ ᱞᱟᱹᱠᱛᱤ ᱠᱟᱱᱟ᱾ ᱮᱱᱠᱷᱟᱱ 5 ᱟᱜᱚᱥᱴ ᱦᱤᱞᱳᱜ ᱩᱭᱦᱟᱹᱨ ᱠᱟᱜ ᱯᱮ, 5 ᱟᱜᱚᱥᱴ ᱦᱤᱞᱳᱜ ᱟᱯᱮ ᱟᱯᱮᱭᱟᱜ ᱯᱚᱧᱪᱟᱭᱮᱛ ᱪᱟᱞᱟᱜ ᱯᱮ, ᱯᱚᱧᱪᱟᱭᱮᱛ ᱪᱟᱞᱟᱣ ᱠᱟᱛᱮ ᱮᱯᱞᱤᱠᱮᱥᱚᱱ ᱞᱟᱹᱜᱤᱫ, ᱚᱱᱟ ᱦᱚᱸ 60 ᱥᱟᱞ ᱠᱷᱚᱱ ᱡᱟᱦᱟᱸᱭ ᱪᱮᱛᱟᱱ ᱠᱚ ᱦᱩᱭᱩᱜ ᱠᱟᱱᱟ, ᱥᱟᱹᱨᱤ ᱠᱟᱛᱷᱟ ᱱᱚᱣᱟ ᱜᱮ ᱠᱟᱱᱟ ᱡᱮ ᱩᱱᱠᱩ ᱫᱚ ᱱᱟᱦᱟᱜ ᱚᱞᱚᱜ ᱯᱟᱲᱦᱟᱣ ᱫᱚ ᱟᱹᱰᱤ ᱦᱚᱲ ᱫᱚ ᱵᱟᱝ ᱠᱚ ᱵᱟᱲᱟᱭᱟ, ᱟᱨ ᱵᱟᱲᱟᱭ ᱨᱮᱦᱚᱸ ᱠᱚ ᱱᱟᱦᱟᱜ ᱩᱱ ᱡᱚᱦᱚᱜ ᱫᱚ ᱩᱱᱟᱹᱜ ᱫᱟᱲᱮ ᱦᱚᱸ ᱯᱟᱞᱮᱫ ᱵᱟᱭ ᱛᱟᱦᱮᱱᱟ ᱡᱮ ᱩᱱᱤ ᱚᱞ ᱫᱟᱲᱮᱭᱟᱜᱼᱟᱭ ᱟᱨ ᱟᱡᱟᱜ ᱯᱷᱚᱨᱢᱮ ᱯᱷᱤᱞᱟᱯ ᱫᱟᱲᱮᱭᱟᱜᱼᱟ᱾ ᱦᱩᱭ ᱫᱟᱲᱮᱭᱟᱜᱼᱟ ᱦᱟᱸᱰᱮ ᱥᱮᱱ ᱠᱟᱛᱮ ᱯᱷᱚᱨᱢ ᱯᱷᱤᱞᱟᱯ ᱦᱚᱸ ᱵᱟᱝ ᱦᱩᱭᱩᱜ ᱪᱚᱝ, ᱟᱨ ᱡᱩᱫᱤ ᱯᱷᱚᱨᱢ ᱯᱷᱤᱞᱟᱯ ᱦᱩᱭᱩᱜ ᱠᱟᱱᱟ ᱮᱱᱠᱷᱟᱱ ᱫᱚ ᱯᱨᱚᱛᱤᱱᱤᱫᱷᱤ ᱡᱟᱦᱟᱸᱭ ᱠᱚ ᱦᱮᱡ ᱠᱚᱜᱼᱟ ᱩᱱᱠᱩ ᱜᱮᱠᱚ ᱯᱷᱤᱞᱟᱯᱟ, ᱟᱨ ᱵᱟᱠᱷᱟᱡ ᱫᱚ ᱚᱲᱟᱜ ᱠᱷᱚᱱ ᱡᱟᱦᱟᱸᱭ ᱚᱞ ᱯᱟᱲᱦᱟᱣ ᱜᱤᱫᱽᱨᱟᱹ ᱢᱮᱱᱟᱜ ᱠᱚ ᱛᱟᱯᱮᱭᱟ ᱩᱱᱠᱩ ᱤᱫᱤ ᱛᱚᱨᱟ ᱠᱚᱯᱮ, ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸᱭ ᱜᱮ ᱦᱩᱭᱩᱜ ᱪᱮ ᱡᱟᱦᱟᱸᱭ ᱜᱮ ᱚᱱᱠᱟ ᱚᱞ ᱯᱟᱲᱦᱟᱣ ᱵᱟᱲᱟᱭᱟ ᱩᱱᱠᱩ ᱜᱮ ᱤᱫᱤ ᱛᱚᱨᱟ ᱠᱚᱯᱮ ᱟᱨ ᱚᱱᱟ ᱯᱷᱚᱨᱢ ᱯᱮ ᱯᱮᱨᱮᱡ ᱦᱚᱪᱚᱭᱟ᱾ ᱟᱨ ᱢᱤᱫᱴᱤᱡ ᱠᱟᱛᱷᱟ ᱱᱟᱦᱟᱜ, ᱱᱚᱣᱟ ᱟᱹᱰᱤ ᱢᱟᱨᱟᱝ ᱠᱟᱛᱷᱟ ᱠᱟᱱᱟ ᱡᱮ ᱚᱲᱟᱜ ᱨᱮ ᱡᱟᱦᱟᱸᱭ ᱱᱟᱦᱟᱜ ᱢᱩᱬᱩᱛ ᱦᱚᱲ ᱢᱮᱱᱟᱭᱟ ᱩᱱᱤ ᱜᱮ ᱱᱚᱣᱟ ᱡᱤᱱᱤᱥ ᱫᱚ ᱚᱲᱟᱜ ᱦᱚᱲ ᱪᱮ ᱟᱹᱛᱩ ᱦᱚᱲ ᱪᱮ ᱡᱟᱦᱟᱸ ᱱᱟᱦᱟᱜ ᱢᱮᱱ ᱜᱟᱱᱚᱜᱼᱟ ᱪᱮ ᱡᱟᱦᱟᱸᱭ ᱢᱟᱹᱡᱷᱤ ᱠᱟᱱᱟᱭ, ᱮᱱᱠᱷᱟᱱ ᱫᱚ ᱢᱟᱹᱡᱷᱤ ᱵᱟᱵᱟ ᱜᱮ ᱦᱩᱱᱟᱹᱝ ᱟᱹᱛᱩ ᱨᱮ ᱡᱟᱦᱟᱸ ᱛᱤᱱᱟᱹᱜ ᱜᱮ ᱦᱟᱲᱟᱢ ᱵᱩᱰᱷᱤ ᱠᱚ ᱢᱮᱱᱟᱜ ᱠᱚᱣᱟ, ᱩᱱᱠᱩ ᱦᱩᱱᱟᱹᱝ ᱮ ᱞᱟᱹᱭ ᱥᱟᱢᱴᱟᱣ ᱟᱠᱚᱣᱟ, ᱵᱟᱝᱟ ᱱᱚᱜᱼᱚᱭ ᱱᱚᱝᱠᱟᱱᱟᱜ ᱠᱟᱛᱷᱟ ᱠᱟᱱᱟ, ᱟᱯᱮ ᱱᱤᱱᱟᱹ ᱦᱤᱞᱳᱜ ᱱᱚᱣᱟ ᱱᱚᱣᱟ ᱡᱤᱱᱤᱥ ᱤᱫᱤ ᱠᱟᱛᱮᱫ ᱱᱚᱣᱟ ᱡᱟᱭᱜᱟ ᱨᱮ ᱪᱟᱞᱟᱜ ᱯᱮ᱾ ᱟᱨ ᱚᱱᱟ ᱥᱟᱶᱛᱮ ᱟᱹᱛᱩ ᱨᱮ ᱡᱟᱦᱟᱸᱭ ᱚᱞᱚᱜ ᱯᱟᱲᱦᱟᱣ ᱠᱚᱲᱟ ᱜᱤᱫᱽᱨᱟᱹ ᱢᱮᱱᱟᱭᱟ, ᱥᱮᱬᱟ ᱫᱷᱟᱨᱟᱭᱤᱡ ᱡᱟᱦᱟᱸᱭ ᱤᱱᱟᱹ ᱦᱤᱞᱳᱜ ᱪᱮᱫ ᱦᱚᱸ ᱵᱟᱭ ᱪᱤᱠᱟᱹᱭᱟ, ᱪᱮ ᱠᱟᱹᱢᱤ ᱛᱟᱦᱮᱱ ᱛᱩᱞᱩᱡ ᱦᱚᱸ ᱦᱩᱭ ᱫᱟᱲᱮᱭᱟᱜᱼᱟ, ᱢᱤᱢᱤᱫ ᱫᱤᱱ ᱫᱚ ᱪᱟᱞᱟᱣ ᱦᱩᱭᱩᱜ ᱜᱮᱭᱟ᱾ ᱮᱱᱠᱷᱟᱱ ᱫᱚ ᱡᱩᱫᱤ ᱚᱱᱠᱟ ᱢᱮᱱᱟᱜ ᱠᱚᱣᱟ, ᱢᱤᱢᱤᱫᱴᱤᱡ ᱜᱟᱱ ᱠᱚᱲᱟ ᱜᱤᱫᱽᱨᱟᱹ ᱪᱮ ᱵᱟᱨᱭᱟ ᱜᱟᱱ ᱠᱚᱲᱟ ᱜᱤᱫᱽᱨᱟᱹ, ᱚᱱᱟ ᱥᱟᱶᱛᱮ ᱵᱷᱮᱡᱟ ᱞᱟᱹᱠᱛᱤ ᱠᱟᱱᱟ᱾ ᱦᱩᱭ ᱫᱟᱲᱮᱭᱟᱜᱼᱟ ᱚᱲᱟᱜ ᱨᱮ ᱵᱩᱰᱷᱤ ᱟᱭᱳ ᱮᱠᱞᱟ ᱜᱮ ᱛᱟᱦᱮᱱᱟ, ᱟᱨ ᱩᱱᱤ ᱚᱲᱟᱜ ᱨᱮ ᱮᱠᱞᱟ ᱜᱮᱠᱚ ᱵᱟᱹᱜᱤ ᱟᱠᱟᱫᱮᱭᱟ, ᱵᱟᱫ ᱵᱟᱹᱠᱤ ᱫᱚ ᱡᱚᱛᱚ ᱵᱟᱹᱫᱽ ᱵᱟᱹᱭᱦᱟᱹᱲ ᱠᱟᱹᱢᱤ ᱪᱮ ᱮᱴᱟᱜᱟᱜ ᱠᱟᱹᱢᱤ ᱞᱟᱹᱜᱤᱫ ᱠᱚ ᱚᱰᱚᱠᱮᱱᱟ᱾ ᱮᱱᱠᱷᱟᱱ ᱫᱚ ᱩᱱᱤ ᱫᱚ ᱱᱟᱦᱟᱜ ᱟᱡ ᱛᱮᱫ ᱛᱮ ᱥᱮᱱᱚᱜ ᱟᱭ ᱟᱨ ᱯᱷᱚᱨᱢ ᱯᱷᱤᱞᱟᱯᱟ, ᱚᱱᱟ ᱫᱚ ᱢᱩᱥᱠᱤᱞ ᱜᱮᱭᱟ᱾ ᱚᱱᱟᱛᱮ ᱦᱩᱭ ᱫᱟᱲᱮᱭᱟᱜ ᱠᱷᱟᱱ ᱫᱚ ᱟᱹᱛᱩ ᱨᱮᱱ ᱢᱤᱫ ᱫᱷᱟᱣ ᱛᱮ ᱪᱟᱞᱟᱜ ᱯᱮ, ᱡᱚᱴᱟᱣ ᱠᱟᱛᱮ ᱪᱟᱞᱟᱜ ᱯᱮ, ᱯᱷᱳᱴᱳ ᱪᱮ ᱮᱢᱟᱱ ᱛᱮᱭᱟᱜ ᱡᱟᱦᱟᱸ ᱛᱤᱱᱟᱹᱜ ᱜᱮ ᱡᱮᱨᱚᱠᱥ ᱞᱟᱜᱟᱜ ᱠᱟᱱᱟ, ᱚᱱᱟ ᱡᱮᱨᱚᱠᱥ ᱯᱮ ᱟᱨ ᱥᱮᱱ ᱠᱟᱛᱮ ᱯᱷᱚᱨᱢ ᱯᱷᱤᱞᱟᱯ ᱦᱚᱪᱚ ᱠᱚᱯᱮ ᱟᱨ ᱯᱷᱚᱨᱢ ᱯᱷᱤᱞᱟᱯ ᱠᱟᱛᱮ ᱡᱚᱢᱟ ᱦᱚᱴᱚ ᱠᱟᱜ ᱯᱮ᱾ ᱤᱱᱟᱹ ᱫᱚ ᱪᱟᱸᱫᱚ ᱯᱤᱪᱷᱤ ᱚᱲᱟᱜ ᱨᱮ ᱫᱩᱲᱩᱵ ᱫᱩᱲᱩᱵ 1000 ᱴᱟᱠᱟ ᱯᱮ ᱧᱟᱢᱟ᱾ 1000 ᱴᱟᱠᱟ ᱦᱚᱸ ᱠᱚᱢ ᱫᱚ ᱵᱟᱝ ᱠᱟᱱᱟ, ᱪᱮᱫ ᱩᱛᱩ ᱵᱩᱞᱩᱝ ᱥᱩᱱᱩᱢ ᱨᱮᱦᱚᱸ ᱦᱩᱭᱩᱜᱼᱟ, ᱡᱟᱦᱟᱸ ᱛᱤᱥ ᱡᱟᱦᱟᱱᱟᱜ ᱨᱮᱦᱚᱸ ᱦᱩᱭᱩᱜᱼᱟ᱾ ᱚᱲᱟᱜ ᱨᱮ ᱫᱩᱲᱩᱵ ᱫᱩᱲᱩᱵ ᱡᱩᱫᱤ ᱱᱤᱱᱟᱹᱜ ᱦᱚᱸ ᱧᱟᱢᱚᱜᱼᱟ, ᱮᱱᱠᱷᱟᱱ ᱱᱚᱣᱟ ᱦᱚᱸ ᱟᱹᱰᱤ ᱜᱟᱱ ᱡᱤᱱᱤᱥ ᱠᱟᱱᱟ᱾ ᱟᱵᱚ ᱫᱚ, ᱟᱵᱚ ᱟᱹᱫᱤᱵᱟᱹᱥᱤ ᱫᱚ ᱢᱮᱱ ᱜᱟᱱᱚᱜᱼᱟ, ᱢᱮᱠᱥᱤᱢᱟᱢ ᱱᱚᱣᱟ ᱜᱮ ᱵᱚ ᱩᱭᱦᱟᱹᱨᱟ ᱪᱮ, "ᱚᱦ, ᱱᱤᱭᱟᱹ ᱱᱟᱦᱟᱜ ᱛᱤᱱᱟᱹᱜ ᱰᱷᱮᱨ ᱱᱟᱦᱟᱜ ᱴᱟᱠᱟᱧ ᱧᱟᱢᱮᱫ ᱞᱮᱠᱟ", ᱚᱱᱟ ᱠᱟᱛᱷᱟ ᱫᱚ ᱵᱟᱝ ᱠᱟᱱᱟ᱾ ᱡᱟᱦᱟᱸ ᱛᱤᱱᱟᱹᱜ ᱜᱮ ᱧᱟᱢᱚᱜ, ᱡᱩᱫᱤ ᱯᱚᱞᱟᱛᱮ ᱧᱟᱢᱚᱜ ᱠᱟᱱᱟ, ᱥᱚᱨᱠᱟᱨᱟᱜ ᱭᱳᱡᱽᱱᱟ ᱠᱟᱱᱟ, ᱮᱱᱠᱷᱟᱱ ᱫᱚ ᱚᱱᱟ ᱫᱚ ᱦᱟᱛᱟᱣ ᱢᱮᱜᱮ, ᱚᱱᱟ ᱫᱚ ᱦᱟᱛᱟᱣ ᱞᱟᱹᱠᱛᱤ ᱠᱟᱱ ᱜᱮᱭᱟ᱾ ᱮᱴᱟᱜ ᱡᱟᱹᱛᱤ ᱫᱚ ᱪᱮᱫ ᱠᱚ ᱪᱤᱠᱟᱹᱭᱟ ᱪᱮ, ᱱᱚᱝᱠᱟᱱᱟᱜ ᱞᱟᱵᱷ ᱡᱩᱫᱤ ᱠᱚ ᱧᱟᱢᱟ, ᱱᱚᱝᱠᱟᱱᱟᱜ ᱠᱷᱚᱵᱚᱨ ᱡᱩᱫᱤ ᱠᱚ ᱧᱟᱢᱟ, ᱮᱱᱠᱷᱟᱱ ᱟᱹᱰᱤ ᱞᱚᱜᱚᱱ ᱥᱮᱱ ᱠᱟᱛᱮ ᱚᱱᱟ ᱨᱮᱠᱚ ᱟᱯᱞᱤᱠᱮᱥᱚᱱ ᱠᱚ ᱮᱢᱟ᱾ ᱚᱱᱟ ᱛᱮᱜᱮ ᱡᱚᱛᱚ ᱡᱟᱭᱜᱟ ᱨᱮ ᱩᱱᱠᱩ ᱫᱚ ᱡᱮᱛᱮ ᱡᱤᱱᱤᱥ ᱛᱟᱠᱚ ᱛᱟᱦᱮᱱ ᱠᱟᱱᱟ᱾ ᱵᱷᱳᱴᱟᱨ ID card ᱦᱚᱸ, ᱪᱮ ᱟᱫᱷᱟᱨ ᱠᱟᱨᱰ ᱦᱚᱸ, ᱨᱟᱥᱚᱱ ᱠᱟᱨᱰ ᱦᱚᱸ, ᱡᱚᱛᱚ ᱡᱟᱭᱜᱟ ᱨᱮ ᱟᱠᱚ ᱫᱚ ᱡᱩᱫᱤ ᱱᱚᱣᱟ ᱴᱚᱴᱷᱟ ᱨᱮ ᱦᱮᱡ ᱟᱠᱟᱱᱟ, ᱱᱚᱣᱟ ᱟᱹᱛᱩ ᱨᱮ ᱛᱟᱞᱟᱨᱮ ᱮᱴᱟᱜ ᱡᱟᱹᱛᱤ ᱦᱚᱸᱠᱚ ᱛᱟᱦᱮᱱ ᱠᱟᱱᱟ, ᱟᱨ ᱰᱷᱮᱨ ᱫᱤᱱ ᱵᱟᱝ ᱠᱚ ᱦᱩᱭ ᱟᱠᱟᱱ ᱨᱮᱦᱚᱸ ᱩᱱᱠᱩ ᱫᱚ ᱛᱤᱥ ᱛᱤᱥ ᱨᱮ ᱨᱟᱥᱚᱱ ᱠᱟᱨᱰ ᱠᱚᱠᱚ ᱵᱮᱱᱟᱣ ᱠᱮᱜᱼᱟ, ᱵᱷᱳᱴᱟᱨ ᱠᱟᱨᱰ, ᱟᱫᱷᱟᱨ ᱠᱟᱨᱰ ᱠᱚ ᱵᱮᱱᱟᱣᱮᱱ ᱛᱟᱠᱚᱣᱟ, ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ᱾ ᱩᱱᱠᱩ ᱫᱚ ᱚᱱᱟᱨᱮ ᱰᱷᱮᱨ ᱠᱚ ᱞᱟᱲᱟᱣᱼᱟ, ᱰᱷᱮᱨ ᱠᱚ ᱥᱮᱱᱚᱜᱼᱟ, ᱰᱷᱮᱨ ᱠᱚ ᱠᱩᱥᱤᱭᱟᱜᱼᱟ᱾ ᱪᱮᱫᱟᱜ ᱪᱮ ᱡᱩᱫᱤ ᱩᱭᱦᱟᱹᱨᱟᱠᱚ ᱯᱚᱞᱟᱛᱮ ᱧᱟᱢᱚᱜ ᱠᱟᱱᱟ, ᱮᱱᱠᱷᱟᱱ ᱫᱚ ᱪᱮᱫᱟᱜ ᱵᱟᱢ ᱦᱟᱛᱟᱣᱟ? ᱚᱱᱠᱟᱜᱮ ᱟᱵᱚᱨᱮᱱ ᱫᱚ ᱚᱱᱠᱟ ᱵᱟᱝ ᱠᱚ ᱩᱭᱦᱟᱹᱨᱟ, ᱟᱨ ᱩᱭᱦᱟᱹᱨ ᱞᱟᱹᱠᱛᱤ ᱠᱟᱱᱟ, ᱢᱮᱱᱠᱷᱟᱱ ᱠᱚᱢ ᱫᱚ ᱵᱟᱝᱟ, ᱟᱹᱰᱤ ᱰᱷᱮᱨ ᱜᱮ ᱩᱭᱦᱟᱹᱨ ᱞᱟᱹᱠᱛᱤ ᱠᱟᱱᱟ᱾ ᱟᱨ ᱥᱮᱱ ᱠᱟᱛᱮ ᱱᱚᱜᱼᱚᱭ ᱱᱚᱝᱠᱟᱱ ᱡᱤᱱᱤᱥ ᱨᱮᱫᱚ ᱥᱩᱨᱩᱜ ᱫᱚᱨᱠᱟᱨ, ᱞᱟᱵᱷ ᱦᱟᱛᱟᱣ ᱫᱚᱨᱠᱟᱨ᱾ ᱟᱨ ᱟᱵᱚ ᱵᱟᱵᱚ ᱦᱟᱛᱟᱣᱟ, ᱮᱱᱠᱷᱟᱱ ᱫᱚ ᱥᱚᱨᱠᱟᱨ ᱱᱚᱝᱠᱟᱱᱟᱜ ᱭᱳᱡᱽᱱᱟ ᱦᱚᱸ ᱵᱟᱭ ᱚᱰᱚᱠᱟ᱾ ᱟᱹᱰᱤᱜᱟᱱ ᱡᱤᱱᱤᱥ ᱫᱚ ST SC ᱞᱟᱹᱜᱤᱫ ᱜᱮ ᱚᱰᱚᱠᱚᱜᱼᱟ, ᱟᱹᱰᱤᱜᱟᱱ ᱡᱤᱱᱤᱥ ᱫᱚ ᱮᱴᱟᱜ ᱡᱟᱹᱛᱤ ᱞᱟᱹᱜᱤᱫ ᱠᱚᱦᱚᱸ ᱚᱰᱚᱠᱚᱜᱼᱟ᱾ ᱢᱮᱱᱠᱷᱟᱱ ᱫᱚ ᱡᱟᱦᱟᱸ ᱟᱵᱚᱣᱟᱜ ᱡᱤᱱᱤᱥ ᱠᱟᱱᱟ, ᱟᱵᱚ ᱞᱟᱹᱜᱤᱫ ᱞᱟᱵᱷ ᱮ ᱮᱢᱚᱜ ᱠᱟᱱᱟ, ᱚᱱᱟ ᱨᱮᱭᱟᱜ ᱞᱟᱵᱷ ᱡᱩᱫᱤ ᱵᱟᱝᱵᱚ ᱦᱟᱛᱟᱣᱟ, ᱮᱱᱠᱷᱟᱱ ᱥᱚᱨᱠᱟᱨ ᱚᱱᱟ ᱯᱚᱱᱛᱷᱟ ᱦᱚᱸ ᱪᱮ ᱚᱱᱟ ᱭᱳᱡᱽᱱᱟ ᱦᱚᱸᱭ ᱵᱟᱹᱜᱤᱭᱟ, ᱚᱱᱟ ᱭᱳᱡᱽᱱᱟ ᱦᱚᱸᱭ ᱵᱚᱱᱫ ᱨᱩᱣᱟᱹᱲ ᱠᱟᱜᱼᱟ᱾ ᱚᱱᱟᱛᱮ ᱚᱱᱟ ᱟᱞᱚ ᱵᱚᱱᱫᱚᱜ ᱠᱷᱟᱹᱛᱤᱨ ᱡᱟᱦᱟᱸ ᱮᱦᱚᱵᱚᱜ ᱠᱟᱱᱟ, ᱚᱱᱟ ᱫᱚ ᱞᱮᱛᱟᱲ ᱜᱮ ᱪᱟᱞᱟᱜ ᱢᱟ ᱢᱮᱱᱛᱮ ᱚᱱᱟ ᱞᱟᱵᱷ ᱠᱚᱫᱚ ᱦᱟᱛᱟᱣ ᱞᱟᱹᱠᱛᱤ ᱠᱟᱱᱟ᱾ ᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨ ᱡᱩᱫᱤ ᱱᱚᱝᱠᱟᱱᱟᱜ ᱠᱷᱚᱵᱚᱨ ᱠᱚ ᱟᱨᱦᱚᱸ ᱟᱵᱚ ᱟᱹᱫᱤᱵᱟᱹᱥᱤ ᱪᱮ ᱟᱵᱚ ᱥᱟᱱᱛᱟᱲ ᱠᱚᱣᱟᱜ ᱞᱟᱵᱷ ᱞᱟᱹᱜᱤᱫ ᱦᱤᱡᱩᱜᱼᱟ, ᱮᱱᱠᱷᱟᱱ ᱫᱚ ᱟᱹᱰᱤ ᱞᱚᱜᱚᱱ ᱟᱯᱮ ᱥᱟᱢᱟᱝ ᱨᱤᱧ ᱥᱚᱫᱚᱨᱟ ᱟᱨ ᱚᱱᱟ ᱵᱟᱰᱟᱭ ᱠᱟᱛᱮ ᱟᱯᱮ ᱚᱱᱟ ᱡᱤᱱᱤᱥ ᱨᱮ ᱠᱩᱨᱩᱢᱩᱴᱩ ᱯᱮ ᱮᱦᱚᱵᱟ᱾ ᱢᱟ ᱛᱚᱵᱮ ᱛᱮᱦᱮᱧ ᱫᱚ ᱤᱱᱠᱟᱹ ᱜᱮ, ᱡᱚᱦᱟᱨ᱾